ᱢᱟᱨᱟᱝ ᱵᱩᱨᱩᱭ ᱦᱚᱦᱚᱭᱮᱫᱟ, ᱫᱮᱱ ᱵᱚᱱ ᱡᱩᱢᱤᱫᱚᱜᱼᱟ, ᱥᱟᱶᱛᱟ ᱥᱚᱢᱟᱡᱽ ᱫᱮᱱ ᱵᱚᱱ ᱞᱟᱦᱟᱭᱟ᱾ ᱟᱨ ᱱᱚᱣᱟ ᱢᱟᱨᱟᱝ ᱵᱩᱨᱩ ᱫᱚ ᱢᱮᱱᱮᱫ ᱠᱟᱱᱟ ᱯᱳᱨᱟᱱᱤᱠ ᱠᱟᱞ ᱠᱷᱚᱱ ᱜᱮ ᱡᱮᱱ ᱠᱚᱣᱟᱜ ᱠᱟᱱᱟ᱾ ᱱᱚᱣᱟ ᱫᱚ ᱥᱤᱮᱢ ᱟᱜ ᱵᱷᱩᱞ ᱠᱟᱱᱟ᱾ ᱟᱨ ᱚᱱᱟ ᱨᱮᱱᱟᱜ ᱢᱚᱛᱞᱚᱵ ᱠᱟᱱᱟ ᱥᱤᱮᱢ ᱥᱟᱦᱟᱵ ᱦᱚᱲ ᱦᱚᱯᱚᱱ ᱫᱚ ᱦᱮᱢᱚᱱᱛ ᱥᱚᱨᱮᱱ ᱫᱚ ᱧᱮᱞ ᱵᱟᱝ ᱥᱟᱱᱟᱭᱮᱫᱮ ᱠᱟᱱᱟ, ᱟᱭᱟᱜ ᱤᱛᱤᱦᱟᱥ ᱵᱷᱩᱜᱳᱞ ᱜᱮ ᱟᱫ ᱪᱟᱵᱟ ᱠᱟᱜ ᱠᱟᱱᱟ᱾ ᱢᱟᱨᱟᱝ ᱵᱩᱨᱩ ᱫᱚ ᱩᱱᱤ ᱨᱮᱱ ᱦᱚᱸ ᱠᱟᱱᱟᱭ᱾ ᱟᱨ ᱱᱚᱰᱮ ᱵᱚᱱ ᱵᱟᱲᱟᱭ ᱜᱮᱭᱟ, ᱥᱚᱢᱟᱡᱽ ᱨᱮᱜᱮ ᱟᱜᱟᱨ ᱢᱟᱨᱟᱝ ᱵᱩᱨᱩ ᱵᱟᱭ ᱛᱟᱦᱮᱱᱟ, ᱵᱷᱟᱞᱮ ᱠᱤ ᱡᱚᱛᱚ ᱦᱚᱲ ᱵᱟᱠᱚ ᱧᱮᱞ ᱟᱠᱟᱫᱟ, ᱢᱮᱱᱠᱷᱟᱱ ᱟᱠᱚᱣᱟᱜ ᱚᱲᱟᱜ ᱵᱷᱤᱛᱨᱤ ᱨᱮ ᱢᱟᱨᱟᱝ ᱵᱩᱨᱩ ᱧᱩᱛᱩᱢ ᱛᱮ ᱢᱤᱫᱴᱮᱡ ᱯᱩᱸᱰ ᱥᱤᱢ ᱫᱚᱠᱚ ᱵᱚᱸᱜᱟᱭᱮᱫᱮ ᱠᱟᱱᱟ᱾ ᱟᱫᱚ ᱚᱱᱟ ᱠᱷᱟᱹᱛᱤᱨ ᱛᱮ ᱦᱮᱢᱚᱱᱛ ᱥᱚᱨᱮᱱ, ᱱᱤᱭᱟᱹ ᱜᱮᱞᱮ ᱢᱮᱛᱟᱢ ᱠᱟᱱᱟ, ᱱᱚᱣᱟ ᱨᱟᱡᱽ ᱨᱮᱱ ᱢᱩᱠᱷᱭᱚᱢᱚᱱᱛᱨᱤ ᱠᱟᱱᱟᱢ, ᱟᱞᱮ ᱨᱮᱱ ᱵᱮᱱᱟᱣ ᱦᱚᱲ ᱠᱟᱱ ᱜᱮᱭᱟᱢ, ᱟᱞᱮᱭᱟᱜ ᱫᱟᱲᱮ ᱛᱮᱜᱮ ᱚᱸᱰᱮᱢ ᱪᱤᱠᱟᱹᱣ ᱠᱟᱱᱟ, ᱦᱚᱲᱟᱜ ᱥᱚᱢᱟᱡᱽ ᱤᱱᱟᱹᱜ ᱫᱚ ᱟᱞᱚᱢ ᱦᱤᱨᱠᱷᱟᱹᱣᱟᱜᱼᱟ, ᱤᱱᱟᱹᱜ ᱫᱚ ᱟᱞᱚᱢ ᱦᱮᱱᱚᱥᱛᱟᱭᱟ᱾ ᱡᱟᱦᱟᱸ 13 ᱨᱮᱱᱟᱜ 3 ᱨᱮ ᱡᱟᱦᱟᱸ ᱯᱨᱚᱫᱷᱟᱱ ᱠᱚ ᱮᱢ ᱟᱠᱟᱫ ᱵᱚᱱ, ᱱᱚᱣᱟ ᱟᱵᱚᱣᱟᱜ ᱟᱭᱤᱱ ᱠᱟᱹᱱᱩᱱ ᱞᱮᱠᱟᱛᱮ ᱱᱚᱣᱟ ᱵᱚᱱ ᱡᱤᱛᱟᱹᱣ ᱫᱟᱲᱮᱭᱟᱜᱼᱟ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ ᱡᱤᱟᱨᱰᱤ ᱱᱤᱭᱩᱡᱽ ᱨᱮ᱾ ᱛᱮᱦᱮᱧ ᱫᱚᱧ ᱥᱮᱴᱮᱨ ᱟᱠᱟᱱᱟ ᱜᱤᱨᱤᱰᱤ ᱡᱤᱞᱟ ᱨᱮᱭᱟᱜ ᱴᱟᱲ ᱯᱨᱚᱠᱷᱚᱸᱰ ᱨᱮᱭᱟᱜ ᱡᱟᱦᱟᱸ ᱱᱚᱣᱟ ᱢᱟᱨᱟᱝ ᱵᱩᱨᱩ, ᱱᱚᱣᱟ ᱢᱟᱨᱟᱝ ᱵᱩᱨᱩ ᱥᱩᱨ ᱨᱮ ᱢᱮᱱᱟᱜ ᱦᱟᱹᱴᱤᱭᱟᱹ ᱴᱟᱺᱰᱤ, ᱚᱸᱰᱮ ᱜᱮ ᱛᱮᱦᱮᱧ ᱢᱤᱫ ᱥᱟᱢᱟᱡᱤᱠ ᱢᱟᱨᱟᱝ ᱫᱩᱯᱲᱩᱵ ᱥᱟᱯᱲᱟᱣ ᱞᱮᱱᱟ, ᱡᱟᱦᱟᱸ ᱫᱚ ᱱᱚᱣᱟ ᱫᱩᱯᱲᱩᱵ ᱫᱚᱭ ᱥᱟᱯᱲᱟᱣ ᱞᱮᱜᱼᱟ ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ᱾ ᱛᱚ ᱱᱚᱣᱟ ᱫᱩᱯᱲᱩᱵ ᱪᱮᱫ ᱞᱟᱹᱜᱤᱫ ᱠᱚ ᱥᱟᱯᱲᱟᱣ ᱞᱮᱜᱼᱟ ᱥᱮ ᱪᱮᱫ ᱤᱫᱤ ᱠᱟᱛᱮ ᱠᱚ ᱜᱟᱞᱢᱟᱨᱟᱣ ᱜᱚᱴᱟ ᱠᱮᱜᱼᱟ, ᱱᱚᱣᱟ ᱠᱚ ᱱᱚᱰᱮᱱ ᱠᱚ ᱠᱷᱚᱡ ᱜᱮ ᱠᱩᱞᱤ ᱠᱟᱛᱮ ᱤᱧ ᱵᱟᱲᱟᱭ ᱦᱚᱪᱚᱭᱮᱫ ᱵᱚᱱᱟ᱾ ᱡᱟᱦᱟᱸ ᱱᱚᱰᱮ ᱵᱚᱱ ᱧᱮᱞ ᱧᱟᱢᱮ ᱠᱟᱱᱟ, ᱡᱟᱦᱟᱸ ᱫᱚ ᱱᱚᱣᱟ ᱥᱟᱶᱛᱟ ᱥᱩᱥᱟᱹᱨ ᱵᱟᱹᱭᱥᱤ ᱨᱮᱱ ᱥᱚᱪᱤᱵᱽ ᱜᱚᱢᱠᱮ ᱢᱟᱱᱚᱛᱟᱱ ᱥᱤᱠᱟᱱᱫᱟᱨ ᱦᱮᱢᱵᱨᱚᱢ ᱜᱚᱢᱠᱮ, ᱩᱱᱤ ᱜᱮ ᱤᱧ ᱠᱩᱞᱤ ᱠᱟᱛᱮ ᱤᱧ ᱵᱟᱲᱟᱭ ᱦᱚᱪᱚᱭᱮᱫ ᱵᱚᱱᱟ ᱡᱮ ᱱᱚᱰᱮ ᱛᱮᱦᱮᱧ ᱪᱮᱫ ᱪᱮᱫ ᱜᱟᱞᱢᱟᱨᱟᱣ ᱠᱚᱠᱚ ᱜᱚᱴᱟ ᱠᱮᱜᱼᱟ ᱥᱮ ᱪᱮᱫ ᱞᱟᱹᱜᱤᱫ ᱠᱚ ᱡᱟᱣᱨᱟ ᱟᱠᱟᱱᱟ᱾ ᱛᱚ ᱩᱱᱤ ᱜᱮ ᱤᱧ ᱥᱟᱹᱜᱩᱱ ᱫᱟᱨᱟᱢᱮ ᱠᱟᱱᱟ᱾ ᱜᱚᱢᱠᱮ, ᱟᱢᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ ᱡᱤᱟᱨᱰᱤ ᱱᱤᱭᱩᱡᱽ ᱨᱮ᱾ ᱢᱟᱨᱟᱝ ᱵᱩᱨᱩ ᱡᱟᱦᱟᱸ ᱱᱚᱰᱮ ᱛᱮᱦᱮᱧ ᱵᱚᱱ ᱧᱮᱞᱮᱫ ᱠᱟᱱᱟ, ᱱᱚᱰᱮ ᱥᱮᱴᱮᱨ ᱟᱠᱟᱱ ᱜᱚ ᱵᱟᱵᱟ, ᱵᱚᱭᱦᱟ ᱢᱤᱥᱨᱟ, ᱢᱮᱦᱱᱚᱛ ᱠᱟᱥ ᱡᱚᱛᱚ ᱡᱚᱱᱛᱟ ᱠᱚ᱾ ᱛᱚ ᱜᱚᱢᱠᱮ, ᱛᱮᱦᱮᱧ ᱱᱩᱱᱟᱹᱜ ᱦᱚᱲ ᱯᱮ ᱡᱟᱣᱨᱟ ᱟᱠᱟᱱᱟ, ᱟᱹᱠᱷᱤᱨ ᱱᱚᱣᱟ ᱡᱟᱣᱨᱟᱜ ᱨᱮᱭᱟᱜ ᱱᱚᱵᱚᱛ ᱫᱚ ᱪᱤᱠᱟᱛᱮ ᱦᱮᱡ ᱮᱱᱟ? ᱱᱤᱛᱚᱜ ᱱᱚᱰᱮ ᱨᱮᱸᱜᱮᱡ ᱱᱟᱪᱟᱨ ᱦᱚᱲ, ᱢᱮᱦᱱᱚᱛ ᱠᱟᱥ ᱢᱚᱡᱫᱩᱨ, ᱡᱟᱦᱟᱸ ᱰᱚᱞᱤ ᱢᱚᱡᱫᱩᱨ, ᱰᱮᱞᱤ ᱢᱚᱡᱫᱩᱨ, ᱟᱨ ᱱᱚᱰᱮ ᱟᱭᱢᱟ ᱜᱟᱱ ᱵᱩᱨᱩ ᱱᱚᱣᱟ ᱪᱟᱞᱟᱜ ᱦᱚᱨ ᱨᱮ ᱟᱭᱢᱟ ᱜᱟᱱ ᱯᱟᱨᱚᱢᱯᱚᱨᱤᱠ ᱛᱟᱹᱨᱤᱠᱟ ᱛᱮ ᱥᱮᱫᱟᱭ ᱦᱟᱲᱟᱢ ᱦᱟᱯᱲᱟᱢ ᱥᱚᱢᱚᱭ ᱠᱷᱚᱱ ᱠᱚ ᱛᱟᱦᱮᱸ ᱦᱤᱡᱩᱜ ᱠᱟᱱᱟ ᱟᱵᱚᱨᱮᱱ ᱨᱮᱸᱜᱮᱡ ᱦᱚᱲ ᱠᱚ᱾ ᱱᱤᱛᱚᱜ ᱡᱚ ᱠᱮᱱᱫᱨᱚ ᱥᱚᱨᱠᱟᱨ ᱟᱨ ᱨᱟᱡᱽ ᱥᱚᱨᱠᱟᱨᱟᱜ ᱡᱟᱦᱟᱸ ᱢᱤᱫᱴᱮᱱ ᱯᱞᱟᱱᱤᱝ ᱢᱮᱱᱟᱜᱼᱟ ᱡᱮ ᱱᱚᱰᱮ ᱢᱤᱫᱴᱮᱱ ᱱᱚᱣᱟ ᱨᱳᱯᱣᱮ ᱵᱮᱱᱟᱣ ᱞᱟᱹᱜᱤᱫ᱾ ᱟᱫᱚ ᱨᱳᱯᱣᱮ ᱵᱮᱱᱟᱣ ᱞᱮᱱᱠᱷᱟᱱ ᱛᱤᱱᱟᱹᱜ ᱜᱮ ᱱᱩᱠᱩᱢ ᱧᱮᱞᱮᱫ ᱠᱚᱣᱟ ᱟᱵᱚ ᱛᱟᱞᱟᱨᱮ, ᱱᱩᱠᱩ ᱫᱚ ᱮᱠᱷᱮᱱ ᱢᱮᱦᱱᱚᱛ ᱠᱟᱛᱮ ᱠᱤᱥᱟᱹᱬ ᱦᱚᱲ ᱠᱟᱱᱟ ᱠᱚ, ᱢᱚᱛᱞᱚᱵ ᱪᱟᱥᱟ ᱠᱤᱥᱟᱹᱬ ᱦᱚᱲ ᱠᱟᱱᱟ ᱠᱚ, ᱠᱷᱮᱛᱤ ᱵᱟᱹᱲᱤᱭᱮᱫ ᱠᱟᱱᱟ ᱠᱚ᱾ ᱟᱨ ᱥᱚᱢᱚᱭ ᱥᱚᱢᱚᱭ ᱨᱮ ᱱᱚᱰᱮ ᱦᱮᱡ ᱠᱟᱛᱮ ᱡᱟᱹᱛᱨᱤ ᱠᱚ ᱜᱚᱜ ᱠᱚᱣᱟ, ᱜᱚᱫᱤ ᱛᱮ, ᱰᱚᱞᱤ ᱛᱮ, ᱟᱨ ᱡᱟᱦᱟᱸᱭ ᱠᱚᱫᱚ ᱦᱟᱹᱡᱨᱤ ᱦᱚᱸᱠᱚ ᱠᱟᱹᱢᱤᱭᱟ, ᱮᱢᱟᱱ ᱛᱮᱱᱟᱜ ᱰᱮᱞᱤ ᱢᱚᱡᱫᱩᱨ ᱦᱚᱸᱠᱚ ᱠᱟᱹᱢᱤᱭᱟ᱾ ᱟᱫᱚ ᱱᱚᱣᱟ ᱨᱳᱯᱣᱮ ᱵᱮᱱᱟᱣ ᱞᱮᱱᱠᱷᱟᱱ ᱛᱚ ᱱᱩᱠᱩᱣᱟᱜ ᱡᱟᱦᱟᱸ ᱨᱩᱡᱤ ᱨᱳᱡᱽᱜᱟᱨ ᱛᱟᱦᱮᱱᱚᱜᱼᱟ, ᱪᱮᱫᱟᱜ ᱡᱮ ᱨᱳᱯᱣᱮ ᱵᱮᱱᱟᱣ ᱞᱮᱱᱠᱷᱟᱱ ᱢᱚᱰᱟᱨᱱ ᱡᱟᱢᱟᱱᱟ ᱨᱮᱱᱟᱜ ᱛᱟᱦᱮᱱᱚᱜ ᱠᱟᱱᱟ, ᱦᱟᱱᱛᱮ ᱠᱷᱚᱱ ᱡᱟᱛᱨᱤ ᱠᱚ ᱦᱤᱡᱩᱜᱼᱟ ᱯᱟᱨᱟᱥᱱᱟᱛᱷ ᱨᱮᱞᱣᱮ ᱥᱴᱮᱥᱚᱱ ᱠᱷᱚᱱ, ᱛᱚ ᱚᱱᱟ ᱴᱨᱚᱞᱤ ᱛᱮᱜᱮ ᱪᱚᱴ ᱵᱩᱨᱩ ᱠᱚ ᱨᱟᱠᱟᱵᱼᱟ, ᱯᱩᱡᱟᱹ ᱯᱟᱴ ᱠᱟᱛᱮ ᱠᱚ ᱨᱩᱣᱟᱹᱲᱚᱜᱼᱟ᱾ ᱟᱨ ᱚᱱᱛᱮ ᱠᱷᱚᱱ ᱠᱚ ᱡᱟᱛᱨᱤ ᱱᱚᱛᱮ ᱠᱚ ᱦᱤᱡᱩᱜᱼᱟ, ᱜᱟᱹᱰᱤ ᱥᱟᱵ ᱠᱟᱛᱮ ᱠᱚ ᱯᱟᱨᱟᱥᱱᱟᱛᱷ ᱥᱴᱮᱥᱚᱱ ᱠᱚ ᱪᱟᱞᱟᱜᱼᱟ᱾ ᱛᱚ ᱛᱟᱞᱟᱨᱮ ᱱᱤᱱᱟᱹᱜ ᱜᱮ ᱛᱤᱱᱟᱹᱜ ᱨᱩᱡᱤ ᱨᱳᱡᱽᱜᱟᱨ ᱱᱤᱱᱟᱹᱜ ᱱᱩᱠᱩ ᱠᱚ ᱥᱮᱴᱮᱨ ᱟᱠᱟᱱ, ᱱᱩᱠᱩ ᱦᱚᱲ ᱫᱚᱠᱚ ᱵᱮᱨᱳᱡᱽᱜᱟᱨᱚᱜᱼᱟ᱾ ᱟᱨ ᱱᱚᱣᱟ ᱪᱷᱮᱛᱨᱚ ᱨᱮ ᱴᱟᱠᱟ ᱯᱚᱭᱥᱟ ᱠᱟᱹᱢᱤ ᱞᱟᱹᱜᱤᱫ ᱡᱟᱦᱟᱱ ᱮᱴᱟᱜᱟᱜ ᱩᱯᱟᱹᱭ ᱫᱚ ᱵᱟᱹᱱᱩᱜᱼᱟ᱾ ᱪᱟᱥᱟ ᱠᱮ ᱵᱟᱫ ᱟᱨᱦᱚᱸ ᱡᱟᱦᱟᱱᱟᱜ ᱮᱢ ᱢᱮᱱᱟ, ᱯᱷᱮᱠᱴᱨᱤ ᱠᱚ ᱮᱨᱤᱭᱟ ᱢᱟ ᱵᱟᱝ ᱠᱟᱱᱟ ᱱᱚᱰᱮ ᱢᱟ, ᱱᱚᱣᱟ ᱵᱩᱨᱩ ᱫᱤᱥᱚᱢ ᱠᱟᱱᱟ, ᱪᱟᱥ ᱠᱮ ᱟᱞᱟᱣᱟ ᱟᱨ ᱪᱮᱫ ᱦᱚᱸ ᱮᱴᱟᱜᱟᱜ ᱫᱚ ᱵᱟᱝ ᱦᱩᱭ ᱫᱟᱲᱮᱭᱟᱜᱼᱟ᱾ ᱟᱫᱚ ᱱᱩᱠᱩ ᱨᱮᱱ ᱡᱟᱦᱟᱸ ᱱᱚᱣᱟ ᱨᱳᱯᱣᱮ ᱠᱮᱱᱫᱨᱚ ᱥᱚᱨᱠᱟᱨ ᱟᱨ ᱨᱟᱡᱽ ᱥᱚᱨᱠᱟᱨ ᱡᱟᱦᱟᱸ ᱥᱟᱨᱵᱷᱮᱭᱮᱫ ᱠᱟᱱᱟ, ᱱᱚᱣᱟ ᱫᱚ ᱵᱤᱞᱠᱩᱞ ᱨᱮᱸᱜᱮᱡ ᱦᱚᱲᱟᱜ ᱞᱟᱡ ᱨᱮ ᱢᱤᱫᱴᱮᱱ ᱡᱟᱸᱜᱟᱭ ᱢᱟᱨᱟᱣᱮᱫ ᱠᱟᱱᱟ, ᱞᱟᱛ ᱮ ᱢᱟᱨᱟᱣᱮᱫ ᱠᱟᱱᱟ, ᱠᱟᱹᱦᱤ ᱵᱷᱤ ᱩᱪᱤᱛ ᱵᱟᱹᱱᱩᱜᱼᱟ᱾ ᱟᱫᱚ ᱱᱚᱣᱟ ᱠᱚ ᱥᱚᱢᱚᱥᱭᱟ ᱞᱟᱹᱭ ᱠᱟᱛᱮ ᱜᱮ ᱱᱚᱰᱮ ᱨᱮᱱ ᱰᱮᱞᱤ ᱢᱚᱡᱫᱩᱨ ᱟᱨ ᱢᱮᱦᱱᱚᱛ ᱠᱟᱥ ᱡᱚᱱᱛᱟ ᱠᱚ ᱥᱚᱸᱜᱮ ᱵᱤᱪᱟᱨ ᱢᱟᱱᱛᱷᱚᱱ ᱠᱟᱛᱮ ᱵᱟᱫ ᱡᱮᱢᱚᱱ ᱨᱟᱡᱽ ᱥᱚᱨᱠᱟᱨ ᱟᱨ ᱠᱮᱱᱫᱨᱚ ᱥᱚᱨᱠᱟᱨ ᱡᱟᱦᱟᱸ ᱨᱳᱯᱣᱮ ᱱᱤᱨᱢᱟᱱ ᱥᱮ ᱡᱟᱦᱟᱸ ᱞᱮᱠᱟᱱᱟᱜ ᱥᱚᱰᱭᱚᱱᱛᱨᱚ ᱡᱟᱦᱟᱸ ᱠᱚ ᱠᱟᱹᱢᱤᱭᱮᱫ ᱠᱟᱱᱟ, ᱜᱟᱹᱨᱤᱵ ᱠᱷᱚᱱ ᱵᱤᱥᱛᱷᱟᱯᱤᱛ ᱠᱟᱛᱮ, ᱱᱚᱣᱟ ᱫᱚ ᱩᱪᱤᱛ ᱠᱟᱹᱢᱤ ᱵᱟᱝ ᱠᱟᱱᱟ᱾ ᱟᱨ ᱱᱚᱣᱟ ᱵᱤᱨᱳᱫᱷ ᱯᱨᱚᱫᱚᱨᱥᱚᱱ ᱞᱟᱹᱜᱤᱫ ᱜᱮ ᱛᱮᱦᱮᱧ ᱱᱚᱰᱮ ᱟᱞᱮ ᱱᱚᱰᱮ ᱞᱮ ᱥᱮᱴᱮᱨ ᱟᱠᱟᱱ ᱛᱟᱦᱮᱸ ᱠᱟᱱᱟ᱾ ᱟᱨ ᱱᱚᱣᱟ ᱦᱚᱸ ᱢᱤᱫᱴᱮᱱ ᱢᱟᱝ ᱞᱮ ᱫᱚᱦᱚᱭᱮᱫ ᱠᱟᱱᱟ, ᱡᱮᱞᱮᱠᱟ 5 ᱡᱟᱱᱩᱣᱟᱨᱤ 2023 ᱦᱤᱞᱳᱜ ᱱᱚᱣᱟ ᱡᱷᱟᱲᱠᱷᱚᱸᱰ ᱨᱮᱱ ᱥᱤᱨᱟᱹ ᱢᱚᱱᱛᱨᱤ ᱱᱚᱣᱟ ᱢᱟᱨᱟᱝ ᱵᱩᱨᱩ ᱫᱚ ᱢᱮᱱᱮᱫ ᱠᱟᱱᱟᱭ ᱯᱳᱨᱟᱱᱤᱠ ᱠᱟᱞ ᱠᱷᱚᱱ ᱜᱮ ᱡᱮᱱ ᱠᱚᱣᱟᱜ ᱠᱟᱱᱟ᱾ ᱱᱚᱣᱟ ᱫᱚ ᱥᱤ ᱮᱢ ᱟᱜ ᱵᱷᱩᱞ ᱠᱟᱱᱟ᱾ ᱟᱨ ᱚᱱᱟ ᱪᱤᱴᱷᱤ, ᱢᱟᱝ ᱯᱚᱛᱨᱚ ᱨᱮ ᱛᱤᱦᱤᱧ ᱵᱚᱱ ᱡᱟᱦᱟᱸ ᱵᱚᱱ ᱮᱢ ᱟᱠᱟᱫ ᱱᱚᱰᱮ ᱨᱮᱱ ᱯᱨᱚᱠᱷᱚᱸᱰ ᱵᱤᱠᱟᱥ ᱯᱚᱫᱟᱫᱷᱤᱠᱟᱨᱤ, ᱚᱱᱟᱨᱮ ᱥᱯᱚᱥᱴ ᱨᱩᱯ ᱛᱮ ᱚᱞ ᱟᱠᱟᱱᱟ, ᱟᱜᱟᱨ ᱢᱟᱨᱟᱝ ᱵᱩᱨᱩ ᱵᱟᱠᱷᱨᱟ ᱛᱮ ᱥᱤ ᱮᱢ ᱮ ᱚᱞ ᱠᱟᱛᱮ ᱮᱢ ᱟᱠᱟᱫ ᱠᱮᱱᱫᱨᱚ ᱥᱚᱨᱠᱟᱨ, ᱱᱚᱣᱟ ᱫᱚ ᱡᱮᱱᱟᱜ ᱠᱟᱱᱟ, ᱛᱚ ᱚᱱᱟ ᱠᱷᱚᱱ ᱚᱱᱟ ᱨᱮᱱᱟᱜ ᱢᱚᱛᱞᱚᱵ ᱠᱟᱱᱟ ᱥᱤ ᱮᱢ ᱥᱟᱦᱟᱵ ᱦᱚᱲ ᱦᱚᱯᱚᱱ ᱫᱚ ᱦᱮᱢᱚᱱᱛ ᱥᱚᱨᱮᱱ ᱫᱚ ᱧᱮᱞ ᱵᱟᱝ ᱥᱟᱱᱟᱭᱮᱫᱮ ᱠᱟᱱᱟ, ᱟᱭᱟᱜ ᱤᱛᱤᱦᱟᱥ ᱵᱷᱩᱜᱳᱞ ᱜᱮ ᱟᱫ ᱪᱟᱵᱟ ᱠᱟᱜ ᱠᱟᱱᱟ᱾ ᱢᱟᱨᱟᱝ ᱵᱩᱨᱩ ᱫᱚ ᱩᱱᱤ ᱨᱮᱱ ᱦᱚᱸ ᱠᱟᱱᱟᱭ᱾ ᱟᱨ ᱱᱚᱰᱮ ᱵᱚᱱ ᱵᱟᱲᱟᱭ ᱜᱮᱭᱟ ᱜᱩᱨᱩᱡᱤᱭᱟᱜ ᱱᱚᱣᱟ ᱫᱚ ᱦᱩᱞ ᱫᱤᱥᱚᱢ ᱠᱟᱱᱟ᱾ ᱩᱱᱤᱭ ᱢᱮᱱᱮᱫ ᱠᱟᱱ ᱛᱟᱦᱮᱸᱫ, "ᱩᱥᱟᱹᱨᱟ ᱢᱟᱨᱟᱝ ᱵᱩᱨᱩ ᱧᱩᱛᱩᱢ ᱛᱮ ᱢᱤᱫ ᱞᱚᱴᱟ ᱫᱟᱜ ᱫᱤᱱᱟᱹᱢ ᱦᱤᱞᱳᱜ ᱫᱩᱞ ᱯᱮ, ᱡᱮᱢᱚᱱ ᱡᱷᱟᱲᱠᱷᱚᱸᱰ ᱵᱷᱮᱜᱟᱨᱚᱜ᱾" ᱟᱨ ᱡᱷᱟᱲᱠᱷᱚᱸᱰ ᱵᱷᱮᱜᱟᱨ ᱮᱱ ᱠᱷᱟᱱ ᱛᱮᱦᱮᱧ ᱵᱚᱱ ᱧᱮᱞᱟ 5 ᱡᱟᱱᱩᱣᱟᱨᱤ 2023 ᱨᱮ ᱢᱟᱨᱟᱝ ᱵᱩᱨᱩ ᱱᱤᱛᱚᱜ ᱡᱮᱱ ᱠᱚ ᱯᱚᱠᱥ ᱨᱮ ᱚᱞ ᱟᱠᱟᱫᱟ᱾ ᱱᱚᱣᱟ ᱫᱚ ᱟᱵᱚ ᱥᱚᱢᱟᱡᱽ ᱨᱮᱱᱟᱜ ᱟᱹᱰᱤ ᱪᱤᱱᱛᱟ ᱨᱮᱱᱟᱜ ᱠᱟᱛᱷᱟ ᱠᱟᱱᱟ᱾ ᱠᱳᱱᱳ ᱨᱟᱡᱽᱱᱤᱛᱤ ᱢᱩᱫᱽᱫᱟ ᱫᱚ ᱵᱟᱝ ᱠᱟᱱᱟ, ᱢᱮᱱᱠᱷᱟᱱ ᱢᱤᱫᱴᱮᱱ ᱦᱚᱲᱟᱜ ᱟᱜᱟᱨ ᱵᱚᱦᱚᱜ ᱜᱮ ᱵᱟᱝ ᱛᱟᱦᱮᱱᱟ, ᱛᱚ ᱢᱟᱱᱣᱟ ᱡᱤᱵᱚᱱ ᱨᱮᱱᱟᱜ ᱵᱟᱢ ᱠᱚᱞᱯᱚᱱᱟ ᱫᱟᱲᱮᱭᱟᱜᱼᱟ᱾ ᱟᱵᱚ ᱥᱚᱢᱟᱡᱽ ᱨᱮᱜᱮ ᱟᱜᱟᱨ ᱢᱟᱨᱟᱝ ᱵᱩᱨᱩ ᱵᱟᱭ ᱛᱟᱦᱮᱱᱟ, ᱵᱷᱟᱞᱮ ᱠᱤ ᱡᱚᱛᱚ ᱦᱚᱲ ᱵᱟᱠᱚ ᱧᱮᱞ ᱟᱠᱟᱫᱟ, ᱢᱮᱱᱠᱷᱟᱱ ᱟᱠᱚᱣᱟᱜ ᱚᱲᱟᱜ ᱵᱷᱤᱛᱨᱤ ᱨᱮ ᱢᱟᱨᱟᱝ ᱵᱩᱨᱩ ᱧᱩᱛᱩᱢ ᱛᱮ ᱢᱤᱫᱴᱮᱱ ᱯᱩᱸᱰ ᱥᱤᱢ ᱫᱚᱠᱚ ᱵᱚᱸᱜᱟᱭᱮᱫᱮ ᱠᱟᱱᱟ᱾ ᱟᱜᱟᱨ ᱛᱮᱦᱮᱧ ᱢᱟᱨᱟᱝ ᱵᱩᱨᱩ ᱩᱱᱠᱩᱭ ᱚᱞ ᱠᱟᱛᱮ ᱮᱢ ᱠᱟᱣᱟᱫ ᱠᱚᱣᱟ, ᱛᱚ ᱢᱤᱫᱴᱮᱱ ᱟᱵᱚ ᱥᱚᱢᱟᱡᱽ ᱨᱮ ᱞᱟᱹᱜᱤᱫ ᱟᱹᱰᱤ ᱢᱟᱨᱟᱝ ᱪᱤᱱᱛᱟᱹ ᱨᱮᱱᱟᱜ ᱵᱤᱥᱚᱭ ᱠᱟᱱᱟ᱾ ᱟᱫᱚ ᱚᱱᱟᱧ ᱢᱮᱱ ᱠᱮᱫ, ᱵᱤᱱᱟᱹ ᱵᱚᱦᱚᱜ ᱟᱱ ᱦᱚᱲ ᱞᱮᱠᱟ, ᱟᱫᱚ ᱵᱤᱱᱟᱹ ᱢᱟᱨᱟᱝ ᱵᱩᱨᱩ ᱛᱮ ᱟᱵᱚᱣᱟᱜ ᱥᱚᱢᱟᱡᱽ ᱨᱮᱱᱟᱜ ᱚᱥᱛᱤᱛᱣᱚ ᱜᱮ ᱪᱟᱵᱟᱜᱼᱟ᱾ ᱡᱟᱦᱟᱸ ᱨᱩᱲᱦᱤᱵᱟᱫᱤ ᱯᱚᱨᱚᱢᱯᱚᱨᱟ ᱵᱚᱱ ᱢᱮᱱᱮᱫ ᱠᱟᱱᱟ, ᱦᱚᱲ ᱥᱚᱢᱟᱡᱽ ᱨᱮᱫᱚ ᱪᱮᱫ ᱞᱮᱠᱟ ᱵᱟᱠᱚ ᱢᱮᱱᱟ, ᱟᱨ ᱢᱤᱢᱤᱫ ᱯᱩᱨᱩᱫᱷᱩᱞ ᱦᱟᱲᱟᱢᱟᱜ ᱢᱚᱪᱟ ᱠᱷᱚᱱ ᱩᱰᱩᱠᱚᱜᱼᱟ ᱤᱭᱟᱹ ᱜᱮ, ᱚᱱᱟ ᱜᱮ ᱫᱷᱚᱨᱚᱢ᱾ ᱮᱴᱟᱜ ᱦᱚᱲᱟᱜ ᱫᱚ ᱫᱷᱚᱨᱚᱢ ᱯᱩᱛᱷᱤ ᱠᱚ ᱢᱮᱱᱟᱜ ᱛᱟᱵᱚᱱᱟ, ᱢᱮᱱᱠᱷᱟᱱ ᱟᱵᱚᱣᱟᱜ ᱫᱚ ᱡᱟᱦᱟᱸ ᱪᱮᱫ ᱞᱮᱠᱟ ᱱᱚᱣᱟ ᱡᱤᱭᱟᱹᱲ ᱦᱟᱹᱨᱭᱟᱹᱲ ᱵᱤᱨ ᱵᱩᱨᱩ ᱫᱟᱨᱮ ᱱᱟᱹᱲᱤ ᱵᱩᱨᱩ ᱠᱷᱩᱱᱴᱩ ᱨᱮᱜᱮ ᱟᱵᱚᱨᱮᱱ ᱵᱚᱸᱜᱟ ᱵᱩᱨᱩ ᱢᱮᱱᱟᱜ ᱟᱠᱟᱫ ᱠᱚᱣᱟ᱾ ᱚᱱᱟ ᱞᱮᱠᱟᱛᱮ ᱢᱟᱨᱟᱝ ᱵᱩᱨᱩ ᱠᱤᱥᱤ ᱵᱷᱤ ᱦᱟᱞ ᱨᱮ ᱡᱟᱦᱟᱸᱭ ᱚᱞ ᱛᱚᱞ ᱠᱟᱛᱮ ᱠᱮᱱᱫᱨᱚ ᱥᱚᱨᱠᱟᱨᱮ ᱠᱩᱞ ᱠᱟᱣᱫᱮᱭᱟ, ᱚᱱᱟ ᱦᱮᱢᱚᱱᱛ ᱥᱚᱨᱮᱱ ᱦᱟᱨ ᱦᱟᱞ ᱛᱮ ᱣᱟᱯᱟᱥ ᱦᱩᱭᱩᱜ ᱛᱟᱭᱟ᱾ ᱟᱨ ᱦᱚᱲ ᱦᱚᱯᱚᱱᱟᱜ ᱡᱟᱦᱟᱸ ᱢᱟᱨᱟᱝ ᱵᱩᱨᱩ ᱠᱟᱱᱟ, ᱚᱞ ᱠᱟᱛᱮ ᱛᱚᱞ ᱠᱟᱛᱮ ᱮᱢᱟ ᱵᱚᱱᱟᱭ, ᱪᱮᱫ ᱞᱮᱠᱟ 1911 ᱨᱮ ᱟᱵᱚᱨᱮᱱ ᱦᱟᱲᱟᱢ ᱦᱟᱯᱲᱟᱢ ᱠᱚ ᱥᱩᱯᱨᱤᱢ ᱠᱳᱨᱴ ᱨᱮᱠᱚ ᱡᱤᱛᱠᱟᱹᱨ ᱠᱟᱫᱟ᱾ ᱟᱨᱦᱚᱸ ᱚᱱᱟ ᱟᱵᱚᱣᱟᱜ ᱥᱟᱢᱟᱡᱤᱠ ᱠᱷᱟᱹᱛᱤᱭᱟᱱ ᱛᱮᱭᱟᱨᱚᱜ, ᱡᱮᱢᱚᱱ ᱟᱵᱚᱣᱟᱜ ᱦᱚᱸ ᱵᱚᱸᱜᱟ ᱵᱩᱨᱩ ᱟᱨ ᱡᱩᱜᱽ ᱡᱟᱦᱮᱨ ᱛᱷᱟᱱ ᱨᱮ ᱫᱮᱵᱟ ᱥᱮᱵᱟ ᱛᱟᱦᱮᱱ ᱢᱟ, ᱟᱨ ᱟᱵᱚᱣᱟᱜ ᱥᱚᱢᱟᱡᱽ ᱦᱚᱸ ᱡᱤᱭᱟᱹᱲ ᱦᱟᱹᱨᱭᱟᱹᱲ ᱟᱨ ᱨᱤᱞᱟᱹᱢᱟᱞᱟ ᱥᱚᱢᱟᱡᱽ ᱛᱟᱦᱮᱱ ᱛᱟᱵᱚᱱ ᱢᱟ᱾ ᱟᱪᱪᱷᱟ, ᱡᱟᱦᱟᱸ ᱡᱩᱫᱤ ᱚᱱᱟ ᱚᱞ ᱠᱳᱞ ᱠᱟᱫᱟ, ᱡᱩᱫᱤ ᱚᱱᱟᱨᱮ ᱡᱟᱦᱟᱱ ᱟᱡ ᱚᱱᱠᱟᱱ ᱚᱞ ᱠᱟᱛᱮ ᱵᱟᱭ ᱠᱳᱞᱟ ᱡᱮ ᱱᱚᱣᱟ ᱢᱟᱨᱟᱝ ᱵᱩᱨᱩ ᱥᱟᱱᱛᱟᱲ ᱠᱚᱣᱟᱜ ᱠᱟᱱᱟ ᱥᱮ ᱱᱚᱣᱟ ᱯᱟᱨᱟᱥᱱᱟᱛᱷ ᱨᱮ ᱟᱹᱫᱤᱵᱟᱹᱥᱤ ᱥᱟᱱᱛᱟᱲ ᱦᱚᱲᱟᱜ ᱠᱚ ᱵᱚᱸᱜᱟ ᱛᱷᱟᱱ ᱠᱟᱱᱟ, ᱢᱮᱱᱫᱚ ᱯᱩᱱᱟᱹᱭ ᱛᱷᱟᱱ ᱠᱟᱱᱟ, ᱡᱩᱫᱤ ᱱᱚᱣᱟ ᱨᱮ ᱩᱱᱤ ᱡᱟᱦᱟᱱ ᱚᱱᱠᱟᱱ ᱚᱞ ᱠᱟᱛᱮ ᱵᱟᱭ ᱠᱳᱞᱮᱭᱟ ᱭᱟ ᱱᱚᱣᱟ ᱵᱟᱭ ᱚᱞᱮᱭᱟ, ᱛᱚ ᱮᱱᱠᱷᱟᱱ ᱞᱟᱦᱟ ᱥᱮᱫ ᱟᱯᱮ ᱪᱮᱫ ᱠᱚ ᱠᱟᱫᱟᱢ ᱯᱮ ᱩᱴᱷᱟᱹᱣᱟ? ᱧᱮᱞᱮᱫᱼᱟ ᱵᱮᱱ ᱛᱚ, ᱱᱚᱰᱮ ᱛᱤᱱᱟᱹᱜ ᱠᱚ ᱱᱚᱰᱮ ᱠᱚ ᱥᱮᱴᱮᱨ ᱠᱟᱱᱟ, ᱱᱩᱠᱩ ᱫᱚ ᱟᱱᱫᱳᱞᱚᱱ ᱠᱚ ᱞᱟᱹᱜᱤᱫ ᱠᱚ ᱥᱟᱯᱲᱟᱣ ᱟᱠᱟᱱᱟ᱾ ᱛᱮᱦᱮᱧ ᱫᱚ ᱞᱳᱠᱛᱟᱱᱛᱨᱤᱠ ᱰᱮᱢᱳᱠᱨᱮᱴᱤᱠ ᱞᱮᱠᱟᱛᱮ ᱞᱟᱹᱲᱦᱟᱹᱭ ᱢᱤᱫᱴᱮᱱ ᱟᱵᱚᱣᱟᱜ ᱥᱚᱢᱟᱡᱽ ᱨᱮᱱᱟᱜ ᱵᱷᱟᱣᱱᱟ ᱠᱷᱚᱱ ᱩᱱᱤ ᱵᱚᱱ ᱟᱣᱜᱚᱛ ᱠᱟᱭ ᱠᱟᱱᱟ, ᱨᱟᱡᱽ ᱥᱚᱨᱠᱟᱨ ᱟᱨ ᱠᱮᱱᱫᱨᱚ ᱥᱚᱨᱠᱟᱨ ᱦᱚᱸ ᱥᱚᱸᱜᱮ ᱛᱮ᱾ ᱟᱜᱟᱨ ᱵᱟᱭ ᱚᱞ ᱠᱮᱫᱟ, ᱢᱮᱱᱠᱷᱟᱱ ᱱᱚᱣᱟ ᱡᱷᱟᱲᱠᱷᱚᱸᱰ ᱫᱤᱥᱚᱢ ᱨᱮ ᱫᱩᱵᱟᱨᱟ ᱥᱚᱨᱠᱟᱨ ᱢᱟ ᱵᱟᱭ ᱦᱤᱡᱩᱜ, ᱜᱟᱯᱟ ᱦᱤᱞᱳᱜ ᱥᱚᱢᱟᱡᱽ ᱠᱷᱚᱱ ᱦᱚᱸ ᱱᱚᱣᱟ ᱪᱮᱫ ᱠᱚ ᱢᱮᱱᱟ, ᱥᱟᱱᱛᱟᱞ ᱥᱚᱢᱟᱡᱽ ᱠᱷᱚᱱ ᱦᱚᱸ ᱦᱮᱢᱚᱱᱛ ᱥᱚᱨᱮᱱᱟᱜ ᱵᱤᱴᱞᱟᱹ ᱦᱟᱸᱜ ᱦᱩᱭ ᱫᱟᱲᱮᱭᱟᱛᱟᱭᱟ᱾ ᱪᱮᱫᱟᱜ ᱡᱮ ᱢᱟᱨᱟᱝ ᱵᱩᱨᱩ ᱜᱮ ᱵᱟᱭ ᱵᱚᱸᱜᱟ ᱵᱩᱨᱩᱣᱟᱭ ᱠᱷᱟᱱ, ᱢᱟᱨᱟᱝ ᱵᱩᱨᱩ ᱜᱮ ᱱᱤᱞᱟᱹᱢᱮ ᱠᱷᱟᱱ, ᱛᱚᱵᱮ ᱩᱱᱤ ᱫᱚ ᱚᱠᱟ ᱞᱮᱠᱟᱱ ᱥᱟᱱᱛᱟᱞᱮ ᱦᱩᱭᱩᱜᱼᱟ? ᱢᱤᱫᱴᱮᱱ ᱥᱚᱢᱟᱡᱽ ᱛᱟᱞᱟᱨᱮ ᱟᱹᱰᱤ ᱢᱟᱨᱟᱝ ᱥᱟᱣᱟᱞ ᱠᱟᱱᱟ᱾ ᱟᱫᱚ ᱚᱱᱟ ᱠᱷᱟᱹᱛᱤᱨ ᱛᱮ ᱟᱜᱟᱨ ᱵᱟᱭ ᱚᱞ ᱥᱩᱫᱷᱟᱹᱨ ᱠᱮᱫᱟ, ᱢᱮᱱᱠᱷᱟᱱ ᱪᱚᱨᱚᱱᱵᱟᱫᱽ ᱛᱟᱹᱨᱤᱠᱟ ᱛᱮ ᱟᱱᱫᱳᱞᱚᱱ ᱠᱟᱛᱮ ᱟᱵᱚᱨᱮᱱ ᱢᱟᱹᱡᱷᱤ ᱢᱟᱯᱟᱧᱡᱤ, ᱫᱮᱥ ᱢᱟᱹᱡᱷᱤ ᱯᱟᱨᱜᱟᱱᱟ ᱠᱷᱚᱱ ᱟᱨ ᱛᱤᱱᱟᱹᱜ ᱜᱮ ᱱᱚᱣᱟ ᱱᱟᱜᱟᱢᱤᱭᱟᱹ ᱡᱟᱭᱜᱟ ᱨᱮ ᱞᱩᱜᱩ ᱵᱩᱨᱩ, ᱜᱷᱟᱱᱴᱟ ᱵᱟᱲᱤ, ᱫᱷᱚᱨᱚᱢᱜᱚᱲ, ᱛᱮᱞᱠᱩᱯᱤ, ᱵᱟᱨᱱᱤᱜᱷᱟᱴ ᱟᱨ ᱟᱡᱳᱫᱤᱭᱟᱹ ᱵᱩᱨᱩ ᱟᱨ ᱢᱟᱨᱟᱝ ᱵᱩᱨᱩ ᱛᱟᱞᱟᱨᱮ ᱡᱟᱦᱟᱸ ᱩᱯ ᱥᱚᱢᱤᱛᱤ ᱜᱟᱯᱟ ᱜᱚᱴᱷᱚᱱ ᱨᱮᱱᱟᱜ ᱦᱚᱸ ᱢᱮᱱᱟᱜᱼᱟ ᱱᱟᱦᱟᱜ, ᱡᱚᱛᱚ ᱵᱩᱨᱩ ᱨᱮᱱᱟᱜ ᱠᱳᱚᱨᱰᱤᱱᱮᱥᱚᱱ ᱠᱚᱢᱤᱴᱤ ᱵᱮᱱᱟᱜ ᱠᱟᱱᱟ, ᱡᱚᱛᱚ ᱵᱩᱨᱩ ᱠᱷᱚᱱ ᱱᱤᱭᱟᱹ ᱵᱚᱦᱤᱥᱠᱟᱨ ᱨᱮᱱᱟᱜ ᱢᱤᱫᱴᱮᱱ ᱥᱤᱞᱥᱤᱞᱟ ᱪᱟᱞᱟᱜᱼᱟ᱾ ᱟᱫᱚ ᱚᱱᱟ ᱠᱷᱟᱹᱛᱤᱨ ᱛᱮ ᱦᱮᱢᱚᱱᱛ ᱥᱚᱨᱮᱱ, ᱱᱤᱭᱟᱹ ᱜᱮᱞᱮ ᱢᱮᱛᱟᱢ ᱠᱟᱱᱟ, ᱱᱚᱣᱟ ᱨᱟᱡᱽ ᱨᱮᱱ ᱢᱩᱠᱷᱭᱚᱢᱚᱱᱛᱨᱤ ᱠᱟᱱᱟᱢ, ᱟᱞᱮ ᱨᱮᱱ ᱵᱮᱱᱟᱣ ᱦᱚᱲ ᱠᱟᱱ ᱜᱮᱭᱟᱢ, ᱟᱞᱮᱭᱟᱜ ᱫᱟᱲᱮ ᱛᱮᱜᱮ ᱚᱸᱰᱮᱢ ᱪᱤᱠᱟᱹᱣ ᱠᱟᱱᱟ, ᱦᱚᱲᱟᱜ ᱥᱚᱢᱟᱡᱽ ᱤᱱᱟᱹᱜ ᱫᱚ ᱟᱞᱚᱢ ᱦᱤᱨᱠᱷᱟᱹᱣᱟᱜᱼᱟ, ᱤᱱᱟᱹᱜ ᱫᱚ ᱟᱞᱚᱢ ᱦᱮᱱᱚᱥᱛᱟᱭᱟ ᱡᱮ ᱟᱢᱟᱜ ᱢᱤᱫᱴᱮᱱ ᱯᱟᱦᱪᱟᱱ ᱜᱮᱢ, ᱥᱟᱛᱛᱟ ᱨᱮᱱᱟᱜ ᱪᱟᱠᱱᱟᱪᱩᱨ ᱨᱮ ᱵᱚᱞᱮ ᱟᱵᱚᱣᱟᱜ ᱥᱚᱢᱟᱡᱽ ᱨᱮᱱᱟᱜ ᱵᱚᱦᱚᱜ ᱜᱮᱢ ᱟᱹᱠᱷᱨᱤᱧ ᱜᱚᱫ ᱠᱟᱜᱼᱟ᱾ ᱱᱚᱣᱟ ᱞᱮᱠᱟ ᱫᱚ ᱠᱤᱥᱤ ᱵᱷᱤ ᱦᱟᱞᱚᱛ ᱨᱮ ᱵᱟᱝ ᱦᱩᱭᱩᱜᱼᱟ᱾ ᱟᱨ ᱟᱜᱟᱨ ᱵᱟᱭ ᱚᱞ ᱥᱩᱫᱷᱟᱹᱨ ᱠᱮᱫᱟ, ᱢᱮᱱᱠᱷᱟᱱ ᱯᱩᱨᱟᱹ ᱡᱷᱟᱲᱠᱷᱚᱸᱰ ᱨᱮᱱ ᱡᱚᱱᱛᱟ ᱫᱚ ᱵᱟᱝ, ᱯᱩᱨᱟᱹ ᱫᱤᱥᱚᱢ ᱨᱮᱱ ᱡᱚᱱᱛᱟ, ᱯᱩᱨᱟᱹ ᱥᱟᱱᱛᱷᱟᱞ ᱥᱮ ᱡᱮᱜᱮᱛ ᱡᱟᱠᱟᱛ ᱨᱮᱱ ᱥᱟᱱᱛᱷᱟᱞ ᱦᱮᱡ ᱠᱟᱛᱮ ᱩᱱᱤᱭᱟᱜ ᱵᱤᱨᱳᱫᱷ ᱦᱚᱸᱠᱚ ᱪᱤᱠᱟᱹᱭᱟ ᱟᱨ ᱚᱞ ᱞᱟᱹᱜᱤᱫ ᱠᱚ ᱢᱚᱡᱽᱵᱩᱨᱤᱭᱟ᱾ ᱵᱟᱭ ᱚᱞᱟ, ᱢᱮᱱᱠᱷᱟᱱ ᱜᱟᱹᱫᱤ ᱠᱷᱚᱱ ᱮ ᱯᱷᱮᱰᱚᱜᱼᱟ᱾ ᱟᱨ ᱤᱱᱟᱹ ᱠᱟᱛᱮ ᱵᱟᱫ ᱢᱟᱹᱡᱷᱤ ᱢᱟᱯᱟᱧᱡᱤ ᱠᱷᱚᱱ ᱢᱤᱞᱟᱹᱣ ᱠᱟᱛᱮ ᱩᱱᱤ ᱫᱚ ᱥᱚᱢᱟᱡᱽ ᱠᱷᱚᱱ ᱵᱤᱴᱞᱟᱹ ᱦᱮᱡ ᱨᱮᱱᱟᱜ ᱠᱚ ᱜᱷᱳᱥᱱᱟᱭᱟ᱾ ᱛᱚ ᱛᱮᱦᱮᱧ ᱱᱚᱰᱮ ᱟᱹᱰᱤ ᱜᱟᱱ ᱦᱚᱲ ᱜᱮ, ᱟᱹᱰᱤ ᱫᱤᱥᱚᱢ ᱦᱚᱲ ᱠᱚ ᱵᱟᱝ ᱠᱚ ᱥᱮᱴᱮᱨ ᱠᱟᱱᱟ᱾ ᱛᱚ ᱩᱱᱠᱩ ᱱᱚᱣᱟ ᱥᱟᱱᱛᱷᱟᱞᱤ GRD news ᱛᱟᱞᱟᱛᱮ ᱪᱮᱫ ᱠᱷᱚᱵᱚᱨᱮᱢ, ᱥᱟᱸᱫᱮᱥᱮᱢ ᱵᱷᱮᱡᱟ ᱟᱠᱚᱣᱟ? ᱱᱤᱭᱟᱹ GRD news channel ᱜᱮ ᱢᱟᱫᱽᱫᱷᱚᱢ ᱛᱤᱧ ᱢᱮᱱᱟᱹᱧ, ᱦᱚᱲ ᱦᱚᱯᱚᱱ ᱟᱭᱢᱟ ᱞᱮᱠᱟᱱᱟᱜ ᱨᱟᱡᱽᱱᱤᱛᱤᱠ ᱫᱚᱞ ᱨᱮ ᱢᱮᱱᱟᱜ ᱟᱠᱟᱫ ᱠᱚᱣᱟ᱾ ᱛᱟᱦᱮᱱ ᱢᱟᱵᱚ, ᱠᱳᱭ ᱫᱤᱠᱠᱚᱛ ᱫᱚ ᱵᱟᱹᱱᱩᱜᱼᱟ᱾ ᱱᱤᱝᱠᱟᱱ ᱦᱚᱲᱟᱜ ᱫᱚ ᱠᱳᱭ ᱤᱭᱟᱹ ᱵᱟᱹᱱᱩᱜᱼᱟ᱾ ᱛᱤᱦᱤᱧ ᱱᱚᱰᱮ ᱠᱳᱱᱳ ᱨᱟᱡᱽᱱᱤᱛᱤ ᱨᱮᱱᱟᱜ ᱫᱚᱞ ᱫᱚ ᱵᱟᱝ ᱠᱟᱱᱟ, ᱥᱚᱢᱟᱡᱽ ᱨᱮᱱᱟᱜ ᱢᱤᱫᱴᱮᱱ ᱵᱷᱟᱣᱱᱟ ᱠᱟᱱᱟ᱾ ᱡᱮ ᱜᱤᱨᱤᱰᱤ ᱪᱮᱱᱮᱞ ᱜᱮ ᱢᱟᱫᱽᱫᱷᱚᱢ ᱛᱤᱧ ᱢᱮᱱᱟᱹᱧ, ᱯᱩᱨᱟᱹ ᱡᱮᱜᱮᱛ ᱡᱟᱠᱟᱛ ᱨᱮᱱ ᱦᱚᱲ ᱠᱚ ᱢᱟᱨᱟᱝ ᱵᱩᱨᱩ ᱛᱤᱱᱟᱹᱜ ᱜᱮ ᱱᱟᱜᱟᱢᱤᱭᱟᱹ ᱡᱟᱭᱜᱟ ᱞᱟᱹᱜᱤᱫ ᱡᱚᱛᱚ ᱵᱚᱱ ᱡᱩᱢᱤᱫᱚᱜ ᱢᱟ, ᱛᱚᱵᱮ ᱟᱹᱱᱤᱡ ᱜᱮ ᱟᱵᱚᱣᱟᱜ ᱥᱚᱢᱟᱡᱽ ᱦᱚᱸ ᱵᱟᱧᱪᱟᱜᱼᱟ, ᱟᱵᱚᱣᱟᱜ ᱟᱹᱨᱤᱪᱟᱹᱞᱤ ᱥᱚᱝᱥᱠᱨᱤᱛᱤ ᱵᱟᱧᱪᱟᱜᱼᱟ, ᱟᱵᱚᱣᱟᱜ ᱩᱯᱨᱩᱢ ᱵᱟᱧᱪᱟᱜᱼᱟ᱾ ᱡᱟᱦᱟᱸᱴᱟᱜ ᱫᱚ ᱢᱤᱫᱴᱮᱱ ᱨᱩᱰᱷᱤᱵᱟᱫᱤ ᱡᱟᱦᱟᱸ ᱵᱮᱵᱚᱥᱛᱷᱟ ᱠᱚ ᱢᱮᱛᱟ ᱵᱚᱱ ᱠᱟᱱ, ᱥᱚᱝᱵᱤᱫᱷᱟᱱ 13 ᱨᱮᱱᱟᱜ 3 ᱨᱮ ᱡᱟᱦᱟᱸ ᱯᱨᱚᱵᱚᱫᱷᱟᱱ ᱠᱚ ᱮᱢ ᱟᱠᱟᱫ ᱵᱚᱱ, ᱱᱚᱣᱟ ᱟᱵᱚᱣᱟᱜ ᱟᱭᱤᱱ ᱠᱟᱹᱱᱩᱱ ᱞᱮᱠᱟᱛᱮ ᱱᱚᱣᱟ ᱵᱚᱱ ᱡᱤᱛᱟᱹᱣ ᱫᱟᱲᱮᱭᱟᱜᱼᱟ᱾ ᱟᱫᱚ ᱚᱱᱟᱛᱤᱧ ᱢᱮᱱᱟᱹᱧ, ᱱᱚᱣᱟ ᱢᱤᱫᱴᱮᱱ ᱵᱤᱵᱟᱫ ᱨᱟᱹᱦᱤᱛ ᱟᱨ ᱚᱠᱚᱭ ᱠᱚᱠᱚ ᱵᱤᱵᱟᱫᱮᱫ ᱠᱚᱣᱟ, ᱫᱳᱥᱛ ᱟᱨ ᱫᱩᱥᱢᱟᱱ ᱩᱨᱩᱢ ᱠᱟᱛᱮ ᱱᱚᱰᱮ ᱟᱵᱚ ᱢᱟᱨᱟᱝ ᱵᱩᱨᱩ ᱡᱟᱵᱜᱤ ᱡᱟᱦᱟᱸ ᱵᱚᱱ ᱧᱮᱞ ᱮᱫᱟ 10 ᱡᱟᱱᱩᱣᱟᱨᱤ ᱨᱮ ᱪᱮᱫ ᱞᱮᱠᱟ ᱞᱟᱠᱷᱚ ᱞᱟᱠᱷ ᱦᱚᱲ ᱠᱚ ᱦᱮᱡ ᱞᱮᱱᱟ, ᱚᱱᱟ ᱞᱮᱠᱟᱜᱮ ᱢᱮᱱᱟᱹᱧ, ᱡᱟᱦᱟᱸᱭ ᱠᱚ ᱵᱟᱠᱚ ᱥᱮᱴᱮᱨ ᱠᱟᱱᱟ, GRD channel ᱜᱮ ᱢᱟᱫᱽᱫᱷᱚᱢ ᱛᱮ ᱯᱩᱨᱟᱹ ᱡᱮᱜᱮᱛ ᱡᱟᱠᱟᱛ ᱨᱮᱱ ᱥᱟᱱᱛᱟᱞ ᱵᱚᱭᱦᱟ ᱠᱚᱧ ᱢᱮᱱᱮᱫ ᱠᱟᱱᱟ, ᱢᱟᱨᱟᱝ ᱵᱩᱨᱩᱭ ᱦᱚᱦᱚᱭᱮᱫᱟ, ᱫᱮᱱ ᱵᱚᱱ ᱡᱩᱢᱤᱫᱚᱜᱼᱟ, ᱥᱟᱶᱛᱟ ᱥᱚᱢᱟᱡᱽ ᱫᱮᱱ ᱵᱚᱱ ᱞᱟᱦᱟᱭᱟ᱾ ᱟᱨ ᱡᱟᱵᱜᱤ ᱱᱚᱰᱮᱱᱟᱜ ᱠᱷᱚᱱ ᱱᱚᱰᱮ ᱟᱲᱟᱝ ᱪᱟᱞᱟᱜᱼᱟ, ᱡᱮᱢᱚᱱ ᱞᱩᱛᱩᱨ ᱨᱮ ᱨᱮᱵᱮᱫ ᱠᱟᱛᱮ ᱱᱚᱰᱮ ᱯᱮ ᱥᱮᱴᱮᱨᱚᱜᱼᱟ, ᱱᱚᱰᱮᱱᱟᱜ ᱵᱟᱥᱛᱚᱵᱤᱠ ᱥᱛᱷᱤᱛᱤ ᱨᱮ ᱟᱯᱱᱟᱨᱟᱜ ᱵᱷᱩᱢᱤᱠᱟ ᱵᱚᱱ ᱱᱤᱵᱷᱟᱹᱣᱟ ᱟᱨ ᱢᱤᱫᱴᱮᱱ ᱥᱟᱱᱛᱟᱞ ᱦᱚᱯᱚᱱ ᱠᱟᱱᱟ ᱵᱚᱱ ᱢᱮᱱᱛᱮ ᱢᱤᱫᱴᱮᱱ ᱡᱤᱢᱢᱮᱣᱟᱨᱤ ᱵᱚᱱ ᱦᱟᱛᱟᱣᱟ᱾ ᱟᱹᱰᱤ ᱟᱹᱰᱤ ᱥᱟᱨᱦᱟᱣ ᱜᱚᱢᱠᱮ᱾ ᱡᱟᱦᱟᱸ ᱫᱚ ᱜᱚᱢᱠᱮ ᱞᱟᱹᱭ ᱠᱮᱜᱼᱟ ᱡᱮ ᱡᱟᱦᱟᱸ ᱡᱩᱫᱤ ᱱᱚᱣᱟ ᱢᱟᱨᱟᱝ ᱵᱩᱨᱩ ᱵᱚᱱ ᱵᱟᱧᱪᱟᱣᱟ, ᱮᱱᱠᱷᱟᱱ ᱥᱟᱱᱟᱢ ᱫᱤᱥᱚᱢ ᱦᱚᱲ ᱠᱚ ᱢᱤᱫ ᱡᱩᱢᱤᱫ ᱠᱟᱛᱮ ᱱᱚᱣᱟ ᱢᱟᱨᱟᱝ ᱵᱩᱨᱩ ᱦᱩᱭᱮᱱ, ᱞᱩᱜᱩ ᱵᱩᱨᱩ, ᱛᱮᱞᱠᱩᱯᱤ, ᱵᱟᱹᱨᱱᱤ ᱜᱷᱟᱴ, ᱱᱚᱝᱠᱟ ᱜᱮ ᱡᱟᱦᱟᱸ ᱛᱤᱱᱟᱹᱜ ᱟᱵᱚᱣᱟᱜ ᱱᱟᱜᱟᱢᱤᱱ ᱡᱟᱭᱜᱟ ᱠᱚ ᱢᱮᱱᱟᱜᱼᱟ, ᱚᱱᱟ ᱠᱚ ᱱᱤᱛᱚᱜ ᱟᱵᱚᱣᱟᱜ ᱟᱹᱰᱤ ᱟᱫᱚ ᱟᱱᱟᱴ ᱡᱟᱭᱜᱟ ᱨᱮ ᱥᱮᱴᱮᱨ ᱟᱠᱟᱱᱟ, ᱡᱟᱦᱟᱸ ᱫᱚ ᱥᱚᱨᱠᱟᱨ ᱦᱚᱛᱮᱛᱮ ᱛᱚ ᱟᱵᱚ ᱮᱲᱮ ᱯᱩᱪᱩᱡ ᱵᱚᱱ ᱨᱮᱭᱟᱜ ᱠᱚ ᱠᱩᱨᱩᱢᱩᱴᱩᱭᱮᱫᱼᱟ᱾ ᱛᱚ ᱚᱱᱟ ᱤᱭᱟᱹᱛᱮ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ, ᱵᱟᱝᱢᱟ ᱟᱨᱦᱚᱸ ᱱᱚᱝᱠᱟ ᱡᱩᱫᱤ ᱟᱵᱚᱣᱟᱜ ᱱᱚᱝᱠᱟᱱ ᱱᱚᱰᱮ ᱡᱟᱦᱟᱱ ᱦᱚᱦᱚ ᱦᱩᱭᱩᱜᱼᱟ, ᱵᱟᱝ ᱱᱚᱝᱠᱟᱱ ᱡᱟᱦᱟᱸ ᱨᱮᱞᱤ ᱢᱤᱪᱷᱤᱞ ᱦᱩᱭᱩᱜᱼᱟ, ᱩᱱ ᱚᱠᱛᱮ ᱥᱟᱱᱟᱢ ᱦᱚᱲ ᱢᱤᱫ ᱦᱚᱦᱚ ᱨᱮᱵᱚᱱ ᱥᱮᱴᱮᱨᱚᱜ ᱢᱟ᱾ ᱧᱮᱞ ᱛᱟᱦᱮᱱ ᱯᱮ ᱥᱟᱱᱛᱟᱞᱤ GRD news. ᱤᱧ ᱯᱟᱦᱴᱟ ᱥᱮᱫ ᱠᱷᱚᱱ ᱡᱚᱦᱟᱨ᱾